ᱪᱮ? ᱟᱹᱰᱤ ᱵᱟᱨ ᱞᱤᱧ ᱯᱨᱮᱠᱴᱤᱥ, ᱜᱚᱴᱟ ᱞᱟᱜᱽᱵᱷᱟᱜᱽ ᱯᱩᱨᱟᱹ ᱤᱱᱰᱤᱭᱟ ᱞᱤᱧ ᱪᱟᱞᱟᱣ ᱠᱟᱱᱟ᱾ ᱟᱪᱪᱷᱟ᱾ ᱟᱫᱚ ᱱᱚᱰᱮ ᱦᱮᱡ ᱠᱟᱱᱟᱞᱤᱧ ᱴᱟᱴᱟ᱾ ᱟᱫᱚ ᱟᱹᱛᱩ ᱨᱮᱱ ᱠᱚ ᱜᱟᱛᱮ ᱠᱚ ᱦᱩᱭᱩᱜ ᱠᱟᱱᱟ ᱱᱚᱰᱮ᱾ ᱦᱳᱭ, ᱱᱚᱣᱟ ᱫᱚ ᱟᱹᱰᱤ ᱟᱹᱰᱤ ᱥᱟᱞ ᱨᱮᱱᱟᱜ ᱤᱭᱟᱹ ᱠᱟᱱᱟ, ᱢᱮᱦᱱᱚᱛ ᱠᱟᱱᱟ ᱱᱚᱣᱟ ᱫᱚ᱾ ᱟᱹᱰᱤ ᱥᱟᱞ ᱨᱮᱱᱟᱜ᱾ ᱦᱳᱭ, 1-2 ᱥᱟᱞ ᱛᱮᱫᱚ ᱵᱟᱭ ᱜᱟᱱᱚᱜᱼᱟ ᱱᱚᱣᱟ ᱠᱚᱫᱚ᱾ ᱟᱪᱪᱷᱟ᱾ ᱟᱹᱰᱤ ᱥᱟᱞ ᱨᱮᱱᱟᱜ᱾ ᱵᱟᱦᱞᱤ ᱠᱚᱫᱚ ᱵᱚᱨᱚᱱ 6 ᱢᱟᱹᱦᱱᱟᱹ, 3 ᱢᱟᱹᱦᱱᱟᱹ ᱠᱚ ᱛᱮᱭᱟᱨᱤᱭᱟ ᱥᱟᱞ ᱵᱷᱳᱨ ᱛᱮ᱾ ᱞᱮᱠᱤᱱ ᱡᱟᱦᱟᱸ ᱢᱟᱱᱮ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱮ ᱥᱟᱱᱟᱢ ᱠᱚᱜᱮ ᱯᱟᱞᱮ ᱱᱟᱯᱟᱭ ᱠᱚᱨᱮ ᱜᱮ ᱢᱮᱱᱟᱜ ᱯᱮᱭᱟ᱾ ᱟᱹᱞᱤᱧ ᱦᱚᱸ ᱱᱚᱜᱼᱚ ᱱᱚᱝᱠᱟ ᱟᱹᱰᱤ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱛᱮᱦᱮᱧ ᱫᱚ ᱟᱯᱮ ᱠᱚ ᱞᱟᱹᱜᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱳᱰᱤᱥᱟ ᱫᱤᱥᱚᱢ ᱠᱷᱚᱱ ᱡᱷᱟᱲᱠᱷᱚᱸᱰ ᱫᱤᱥᱚᱢ ᱱᱟᱦᱟᱜ ᱵᱚ ᱦᱮᱡ ᱟᱠᱟᱱᱟ ᱡᱷᱩᱢᱟᱹᱲ ᱟᱹᱛᱩ, ᱟᱨ ᱱᱚᱣᱟ ᱫᱚ ᱱᱟᱦᱟᱜ ᱯᱟᱲᱟᱜ ᱠᱟᱱᱟ ᱟᱵᱚᱣᱟᱜ ᱱᱚᱣᱟ ᱨᱟᱡᱽᱱᱚᱜᱚᱨ ᱥᱩᱨ ᱨᱮ ᱱᱟᱦᱟᱜ ᱛᱟᱵᱚᱱ, ᱡᱷᱟᱲᱠᱷᱚᱸᱰ ᱫᱤᱥᱚᱢ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱱᱤᱛᱚᱜ ᱱᱟᱦᱟᱜ ᱦᱩᱭ ᱥᱟᱹᱛ ᱠᱨᱚᱥ ᱠᱟᱱᱴᱨᱤ ᱨᱮᱥ ᱠᱚᱲᱟ ᱜᱤᱫᱽᱨᱟᱹ ᱠᱚᱣᱟᱜ, ᱚᱱᱟ ᱥᱟᱶᱛᱮ ᱱᱟᱦᱟᱜ ᱠᱩᱲᱤ ᱜᱤᱫᱽᱨᱟᱹ ᱠᱚᱣᱟᱜ᱾ ᱛᱚ ᱴᱷᱤᱠ ᱜᱮᱭᱟ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱜᱚᱰᱟ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱱᱚᱝᱠᱟ ᱛᱟᱵᱚᱱ ᱱᱤᱛᱚᱜ ᱫᱚ ᱱᱟᱦᱟᱜ ᱵᱚ ᱵᱚᱞᱚ ᱩᱛᱟᱹᱨ ᱟᱠᱟᱱᱟ ᱱᱚᱣᱟ ᱡᱷᱩᱢᱟᱹ, ᱱᱚᱣᱟ ᱥᱯᱳᱨᱴ ᱜᱚᱰᱟ ᱛᱮ ᱱᱟᱦᱟᱜ ᱛᱟᱵᱚᱱ᱾ ᱟᱨ ᱱᱚᱛᱮ ᱨᱮ ᱱᱟᱦᱟᱜ ᱯᱮ ᱧᱮᱞ ᱫᱟᱲᱮ ᱠᱚ ᱠᱟᱱ ᱜᱮᱭᱟ, ᱱᱩᱠᱩ ᱟᱹᱰᱤᱜᱟᱱ ᱱᱩᱠᱩ ᱡᱩᱣᱟᱹᱱ ᱠᱚᱲᱟ ᱠᱚ ᱱᱟᱦᱟᱜ ᱛᱟᱵᱚᱱ ᱠᱚ ᱟᱬᱜᱚ ᱟᱠᱟᱱᱟ ᱱᱚᱣᱟ ᱠᱨᱚᱥ ᱠᱟᱱᱴᱨᱤ ᱨᱮᱥ ᱨᱮ ᱛᱟᱵᱚᱱ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮ ᱡᱩᱲᱟᱹᱣ ᱛᱟᱦᱮᱱ ᱛᱟᱵᱚᱱ ᱯᱮ ᱟᱨ ᱱᱟᱦᱟᱜ ᱵᱚᱱ ᱧᱮᱞᱮᱫᱼᱟ ᱡᱮ ᱚᱠᱟ ᱞᱮᱠᱟ ᱦᱩᱭᱩᱜ ᱠᱟᱱᱟ ᱱᱚᱣᱟ ᱠᱨᱚᱥ ᱠᱟᱱᱴᱨᱤ ᱨᱮᱥ ᱟᱨ ᱚᱠᱚᱭ ᱠᱚ ᱱᱟᱦᱟᱜ ᱠᱚ ᱫᱟᱲᱮᱜ ᱠᱟᱱᱟ ᱛᱟᱵᱚᱱ᱾ ᱟᱨ ᱴᱚᱯ 10 ᱵᱟᱠᱷᱨᱟ ᱜᱮ ᱱᱟᱦᱟᱜ ᱯᱨᱟᱭᱤᱡᱽ ᱛᱟᱵᱚᱱ ᱢᱮᱱᱟᱜᱼᱟ ᱥᱤᱨᱯᱷᱟᱹ᱾ ᱱᱤᱛᱚᱜ ᱱᱟᱦᱟᱜ ᱛᱟᱵᱚᱱ ᱯᱷᱤᱛᱟᱹ ᱠᱚ ᱜᱮᱫ ᱞᱟᱹᱜᱤᱫ᱾ बहुत बहुत धन्यवाद हमारे ग्राम प्रधान बस्से टुडू को, जो कि क्रॉस कंट्री को। One, two, three, start. ᱱᱚᱜᱼᱚ ᱱᱚᱝᱠᱟ ᱛᱟᱵᱚᱱ ᱱᱤᱛᱚᱜ ᱫᱚ ᱯᱩᱨᱟᱹ ᱠᱚ ᱫᱟᱹᱲ ᱠᱮᱜᱼᱟ, ᱯᱮ ᱧᱮᱞ ᱫᱟᱲᱮ ᱠᱚ ᱠᱟᱱ ᱜᱮᱭᱟ᱾ ᱱᱚᱜᱼᱚ ᱱᱚᱝᱠᱟ ᱟᱹᱰᱤ ᱜᱟᱱ ᱜᱮ ᱱᱟᱦᱟᱜ ᱠᱚ ᱯᱟᱨᱴᱤᱥᱤᱯᱮᱴ ᱟᱠᱟᱫ ᱛᱟᱵᱚᱱ, ᱧᱮᱞ ᱠᱚᱯᱮ ᱟᱹᱰᱤ ᱜᱟᱱ, ᱢᱮᱱᱠᱷᱟᱱ ᱟᱹᱰᱤ ᱜᱟᱱ᱾ ये शोल्डर हो रहा है डिफेंस लाइन से, आप लोग ध्यान देंगे, प्रेस है। और हम लोग पीछा करेंगे, देखते रहेंगे। ᱟᱹᱰᱤ ᱠᱮᱴᱮᱡ ᱱᱟᱦᱟᱜ ᱛᱟᱵᱚᱱ᱾ ᱜᱩᱰ, ᱥᱟᱵᱟᱥ, ᱟᱞᱚᱵᱤᱱ ᱦᱟᱨᱟᱥᱢᱮᱱᱴᱚᱜᱼᱟ᱾ ᱟᱹᱰᱤ ᱱᱟᱯᱟᱭ, ᱪᱚᱞᱚ᱾ ᱠᱳᱥᱤᱥ ᱫᱚ ᱪᱷᱩᱴᱟᱹᱣ ᱫᱚᱨᱠᱟᱨ ᱜᱮ᱾ ᱦᱮᱸ, ᱦᱮᱸ᱾ ᱵᱚᱰᱤ ᱣᱮᱴ ᱢᱟᱲᱟᱝ ᱧᱚᱜ ᱯᱮ᱾ ᱟᱹᱰᱤ ᱳᱠᱮ᱾ ᱚᱱᱠᱟ ᱜᱮ ᱟᱹᱰᱤ ᱠᱩᱨᱩᱢᱩᱴᱩ ᱛᱟᱵᱚᱱ ᱪᱟᱹᱞᱩ ᱟᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱟᱹᱰᱤ ᱱᱟᱯᱟᱭ, ᱟᱹᱰᱤ ᱱᱟᱯᱟᱭ᱾ 3 ᱠᱤᱞᱳᱢᱤᱴᱟᱨ ᱱᱟᱦᱟᱜ ᱠᱚ ᱥᱮᱱᱚᱜᱼᱟ ᱛᱟᱵᱚᱱ ᱵᱟᱪᱮ? ᱦᱳᱭ, ᱦᱳᱭ᱾ ᱥᱮᱱᱚᱜ ᱟᱠᱚ 3 ᱠᱤᱞᱳᱢᱤᱴᱟᱨ ᱟᱨ ᱱᱟᱦᱟᱜ ᱨᱤᱴᱟᱨᱱ ᱛᱟᱵᱚᱱ 3 ᱠᱤᱞᱳᱢᱤᱴᱟᱨ᱾ ᱦᱮᱸ, ᱵᱚᱰᱤ ᱣᱮᱴ ᱠᱟᱹᱴᱤᱡ ᱢᱟᱲᱟᱝ ᱥᱮᱫ ᱤᱭᱟᱹ ᱧᱚᱜ ᱠᱟᱛᱮ ᱨᱟᱱᱤᱝ ᱢᱮ ᱛᱟᱵᱚᱱ᱾ ᱥᱟᱵᱟᱥ᱾ ᱠᱚ ᱧᱮᱞᱚᱜ ᱠᱟᱱᱟ, 50 ᱯᱞᱟᱥ ᱢᱮᱱᱟᱜ ᱠᱚᱣᱟ ᱪᱮ? ᱟᱹᱰᱤ ᱜᱟᱱ, 70 ᱠᱷᱚᱱ ᱯᱞᱟᱥ ᱜᱮᱭᱟ ᱠᱚ᱾ ᱰᱷᱮᱨ ᱜᱮᱭᱟ᱾ ᱟᱞᱚᱯᱮ ᱦᱟᱨᱟᱥᱢᱮᱱᱴᱚᱜᱼᱟ ᱛᱟᱵᱚᱱ ᱯᱩᱨᱟᱹ᱾ ᱵᱚᱰᱤ ᱣᱮᱴ ᱢᱟᱲᱟᱝ ᱧᱚᱜ ᱯᱮ, ᱵᱟᱥ᱾ ᱨᱟᱱᱤᱝ ᱨᱮ ᱯᱷᱳᱠᱟᱥ᱾ ᱟᱹᱰᱤ ᱱᱟᱯᱟᱭ, ᱪᱚᱞᱚ, ᱜᱩᱰ᱾ ᱛᱚᱵᱮ ᱱᱚᱝᱠᱟ ᱥᱴᱮᱢᱤᱱᱟ ᱫᱚᱨᱠᱟᱨᱟ, ᱫᱟᱹᱲᱟᱢ ᱢᱟᱱᱮ ᱱᱤᱡᱮ ᱪᱮᱛᱟᱱ ᱨᱮ ᱠᱚᱱᱯᱷᱤᱰᱮᱱᱥ ᱫᱚᱨᱠᱟᱨ ᱪᱮ᱾ ᱴᱷᱤᱠ ᱟᱪᱷᱮ᱾ जहां आजकल जो प्रथम प्रतियोगिता होगी, चैंपियन जहां आज के चैंपियन है, विनर है। बहुत बहुत धन्यवाद मैं चाहूंगा। ᱟᱹᱰᱤ ᱱᱟᱯᱟᱭ ᱜᱮ ᱱᱟᱦᱟᱜ ᱛᱟᱵᱚᱱ ᱡᱚᱛᱚ ᱠᱚ᱾ इनका भी नाम और टाइम को नोट करेंगे। भाई, तो ᱞᱚᱜᱚᱱ ᱞᱚᱜᱚᱱ ᱵᱚᱱ ᱱᱳᱴ ᱢᱟ, ᱞᱚᱜᱚᱱ ᱞᱚᱜᱚᱱ ᱵᱚᱱ ᱱᱳᱴ ᱢᱟ, ᱞᱚᱜᱚᱱ ᱞᱚᱜᱚᱱ ᱵᱚᱱ ᱱᱳᱴ ᱢᱟ, ᱞᱚᱜᱚᱱ ᱞᱚᱜᱚᱱ ᱵᱚᱱ ᱱᱳᱴ ᱢᱟ᱾ ᱵᱚᱱ ᱱᱳᱴ ᱢᱟ᱾ ᱟᱹᱰᱤ ᱦᱚᱨᱚᱵᱚᱨᱚ ᱵᱚᱱ ᱱᱳᱴ ᱢᱟ᱾ ᱵᱮᱪ ᱱᱟᱢᱵᱟᱨ ᱢᱟᱲᱟᱝ ᱱᱳᱴ ᱢᱟ, ᱵᱮᱪ ᱢᱟᱲᱟᱝ ᱱᱚᱢᱵᱚᱨ ᱱᱳᱴ ᱢᱟ᱾ ᱚᱠᱚᱭ ᱚᱠᱟ ᱯᱚᱡᱤᱥᱚᱱ ᱠᱚ ᱥᱮᱴᱮᱨᱚᱜ ᱠᱟᱱᱟ? ᱵᱮᱪ ᱱᱟᱢᱵᱟᱨ ᱱᱳᱴ ᱨᱮ ᱟᱞᱚᱵᱚᱱ ᱟᱫᱚ ᱱᱟᱜ ᱛᱟᱵᱚᱱ 272 ᱯᱩᱨᱟᱹ ᱱᱟᱦᱟᱜ ᱚᱱᱠᱟ ᱜᱚᱲᱵᱚᱲ ᱢᱟ᱾ ᱱᱟᱢᱵᱟᱨ ᱥᱤᱥᱴᱮᱢ ᱟᱠᱟᱫ ᱠᱚᱣᱟ᱾ ᱵᱮᱪ ᱱᱟᱢᱵᱟᱨ, ᱴᱟᱭᱤᱢ, ᱢᱤᱱᱤᱴ ᱪᱮᱵᱚᱱ ᱢᱮᱱᱟᱜ ᱠᱚᱣᱟ ᱟᱨᱚ 556᱾ चलो, बहुत बहुत धन्यवाद हमारे एथलेटिक्स ᱵᱟᱯᱨᱮ, ᱱᱩᱭ ᱠᱚᱲᱟ ᱜᱤᱫᱽᱨᱟᱹ ᱠᱟᱹᱡ ᱫᱷᱟᱨᱟ ᱵᱟᱭ ᱥᱮᱴᱮᱨ ᱞᱮᱱᱟ᱾ ᱫᱷᱟᱣ ᱠᱚᱢᱮ ᱨᱮ ᱫᱷᱮᱱᱵᱟᱫᱽ ᱞᱮ ᱪᱟᱦᱩᱸᱜᱟ᱾ ᱥᱮᱴᱮᱨᱮᱱ ᱛᱟᱵᱚᱱ 98᱾ ᱦᱩᱭᱱᱟ ᱠᱚ᱾ ᱟᱨ ᱡᱟᱦᱟᱱᱟᱜ ᱛᱟᱵᱚᱱ ᱯᱮ ᱧᱮᱞ ᱠᱮᱜᱼᱟ ᱠᱨᱚᱥ ᱠᱟᱱᱴᱨᱤ ᱨᱮᱥ, ᱟᱨ ᱱᱩᱠᱤᱱ ᱜᱚᱢᱠᱮ ᱛᱟᱹᱠᱤᱱ ᱦᱟᱸᱜ ᱯᱷᱟᱥᱴ ᱯᱨᱟᱭᱤᱡᱽ ᱨᱤᱱ ᱦᱚᱠᱫᱟᱨ ᱠᱟᱱᱟ ᱠᱤᱱ ᱛᱟᱵᱚᱱ᱾ ᱟᱹᱰᱤ ᱥᱚᱠᱛᱚ ᱜᱮ ᱱᱟᱜ ᱠᱤᱱ ᱫᱟᱹᱲ ᱠᱮᱜᱼᱟ ᱛᱟᱵᱚᱱ ᱯᱮ ᱧᱮᱞ ᱠᱮᱫ ᱜᱮᱭᱟ, ᱢᱟᱱᱮ ᱫᱟᱹᱲ ᱵᱟᱹᱜᱤᱭᱟᱫ ᱠᱚᱣᱟ ᱛᱟᱵᱚᱱ ᱟᱹᱰᱤ ᱡᱤᱞᱤᱧ ᱨᱮᱜᱮ᱾ ᱛᱚ ᱴᱷᱤᱠ ᱜᱮᱭᱟ, ᱜᱟᱯᱟᱞᱢᱟᱨᱟᱣ ᱧᱚᱜᱚᱜᱼᱟ ᱵᱚ ᱦᱳᱭ ᱥᱮ, ᱚᱠᱟ ᱨᱤᱱᱤᱡ ᱠᱟᱱᱟᱭ ᱟᱨ ᱪᱮᱫ ᱞᱮᱠᱟ ᱱᱚᱣᱟ ᱵᱟᱠᱷᱨᱟ ᱠᱚ ᱥᱟᱡᱟᱣ ᱥᱟᱯᱲᱟᱣ ᱠᱚ ᱪᱮᱫ ᱞᱮᱠᱟ, ᱛᱤᱱᱟᱹᱜ ᱫᱤᱱ ᱠᱷᱚᱱᱟᱜ ᱮ ᱪᱷᱩᱴᱟᱹᱣ ᱞᱮᱱᱟ᱾ ᱮᱛᱚᱦᱚᱵ ᱨᱮᱫᱚ ᱜᱚᱢᱠᱮ ᱡᱚᱦᱟᱨ ᱜᱮ᱾ ᱡᱚᱦᱟᱨ ᱜᱮ᱾ ᱡᱚᱦᱟᱨ, ᱡᱚᱦᱟᱨ᱾ ᱚᱲᱟᱜ ᱫᱚ ᱚᱠᱟᱨᱮ? ᱟᱹᱛᱩ ᱵᱟᱹᱞᱤᱰᱤ ᱛᱟᱹᱞᱤᱧ᱾ ᱵᱟᱹᱞᱤᱰᱤ ᱫᱚ ᱚᱠᱟ ᱵᱟᱹᱞᱤᱰᱤ? ᱴᱟᱴᱟ ᱥᱮᱫ, ᱯᱚᱴᱠᱟ ᱵᱟᱹᱞᱤᱰᱤ᱾ ᱟᱪᱪᱷᱟ, ᱯᱚᱴᱠᱟ ᱵᱟᱹᱞᱤᱰᱤ᱾ ᱟᱪᱪᱷᱟ, ᱛᱚ ᱚᱠᱟ ᱞᱮᱠᱟ ᱱᱚᱰᱮ ᱢᱟ ᱱᱚᱣᱟ ᱠᱨᱚᱥ ᱠᱟᱱᱴᱨᱤ ᱨᱮᱥ ᱡᱟᱦᱟᱸ ᱛᱟᱦᱮᱸ ᱞᱮᱱᱟ, ᱛᱚ ᱯᱷᱟᱥᱴ ᱯᱨᱟᱭᱤᱡᱽ ᱨᱤᱱ ᱵᱤᱱ ᱦᱚᱠᱫᱟᱨ ᱠᱟᱱᱟ, ᱛᱚ ᱱᱚᱣᱟ ᱢᱟᱲᱟᱝ ᱚᱠᱟ ᱠᱚᱨᱮ ᱚᱱᱠᱟ ᱵᱤᱱ ᱯᱟᱨᱴᱤᱥᱤᱯᱮᱴ ᱵᱟᱲᱟ ᱞᱮᱫᱼᱟ ᱠᱤ? ᱟᱹᱞᱤᱧ ᱱᱚᱣᱟ ᱢᱟᱲᱟᱝ ᱟᱹᱰᱤ ᱵᱟᱨ ᱞᱤᱧ ᱯᱟᱨᱴᱤᱥᱤᱯᱮᱴ, ᱜᱚᱴᱟ ᱞᱟᱜᱽᱵᱷᱟᱜᱽ ᱯᱩᱨᱟᱹ ᱤᱱᱰᱤᱭᱟ ᱨᱮᱞᱤᱧ ᱪᱟᱞᱟᱣ ᱟᱠᱟᱱᱟ᱾ ᱟᱪᱪᱷᱟ᱾ ᱦᱳᱭ᱾ ᱟᱫᱚ ᱱᱚᱰᱮ ᱦᱮᱡ ᱟᱠᱟᱱᱟᱞᱤᱧ ᱴᱟᱴᱟ᱾ ᱟᱫᱚ ᱟᱹᱛᱩ ᱨᱮᱱ ᱠᱚ ᱱᱟᱜ ᱜᱟᱛᱮ ᱠᱚ ᱦᱩᱭᱩᱜ ᱠᱟᱱᱟ ᱱᱚᱰᱮ ᱡᱩᱢᱟᱹᱞ ᱨᱮ ᱥᱯᱳᱨᱴᱥ᱾ ᱟᱫᱚ ᱟᱹᱞᱤᱧ ᱦᱚᱸ ᱩᱱᱠᱩ ᱥᱟᱞᱟᱜ ᱞᱤᱧ ᱦᱮᱡ ᱛᱚᱨᱟᱭᱮᱱᱟ᱾ ᱟᱪᱪᱷᱟ᱾ ᱟᱹᱰᱤ ᱵᱮᱥ ᱚᱨᱜᱟᱱᱟᱭᱤᱡᱽ ᱟᱠᱟᱱᱟ ᱱᱚᱰᱮ᱾ ᱟᱪᱪᱷᱟ᱾ ᱛᱚ ᱱᱚᱣᱟ ᱵᱟᱠᱷᱨᱟ ᱚᱱᱠᱟ ᱯᱨᱮᱠᱴᱤᱥ ᱠᱚ ᱛᱤᱱᱟᱹᱜ ᱫᱤᱱ ᱠᱷᱚᱱ ᱚᱱᱠᱟ ᱵᱤᱱ ᱥᱟᱡᱟᱣ ᱥᱟᱯᱲᱟᱣ ᱠᱟᱜᱼᱟ? ᱱᱚᱰᱮ ᱞᱟᱹᱜᱤᱫ ᱫᱚ ᱥᱯᱮᱥᱟᱞ ᱵᱟᱹᱞᱤᱧ ᱯᱨᱮᱠᱴᱤᱥ ᱠᱟᱜᱼᱟ, ᱟᱹᱞᱤᱧ ᱫᱚ ᱱᱮᱥᱱᱟᱞ ᱞᱟᱹᱜᱤᱫ ᱯᱨᱮᱠᱴᱤᱥ ᱟᱹᱞᱤᱧ᱾ ᱟᱨ ᱞᱟᱜᱽᱵᱷᱟᱜᱽ ᱟᱹᱞᱤᱧ 10 ᱥᱟᱞ ᱦᱩᱭᱱᱟ ᱯᱨᱮᱠᱴᱤᱥ ᱠᱟᱛᱮ᱾ ᱟᱪᱪᱷᱟ᱾ ᱟᱨ ᱱᱚᱜᱼᱚ ᱱᱚᱝᱠᱟ ᱟᱹᱵᱤᱱ ᱢᱟ ᱱᱟᱦᱟᱜ ᱟᱹᱰᱤ ᱥᱚᱠᱛᱚ ᱜᱮ ᱱᱟᱦᱟᱜ ᱵᱤᱱ ᱫᱟᱹᱲ ᱠᱮᱜᱼᱟ ᱡᱟᱢᱯᱞᱳᱨ ᱨᱮ, ᱢᱟᱱᱮ ᱟᱹᱰᱤ ᱡᱤᱞᱤᱧ ᱜᱮ ᱱᱟᱦᱟᱜ ᱵᱤᱱ ᱫᱟᱹᱲ ᱵᱟᱹᱜᱤᱭᱟᱫ ᱠᱚᱣᱟ ᱱᱟᱦᱟᱜ, ᱧᱮᱞ ᱠᱮᱫ ᱜᱮᱭᱟ ᱠᱚ ᱫᱤᱥᱚᱢ ᱦᱚᱲ ᱠᱚᱦᱚᱸ ᱱᱟᱦᱟᱜ, ᱟᱨ ᱯᱷᱟᱥᱴ ᱯᱨᱟᱭᱤᱡᱽ ᱦᱚᱸ ᱱᱟᱦᱟᱜ ᱵᱤᱱ ᱧᱟᱢ ᱠᱮᱫ ᱜᱮᱭᱟ᱾ ᱟᱨ ᱱᱤᱛᱚᱜ ᱫᱷᱟᱹᱵᱤᱡ ᱛᱮ ᱚᱱᱠᱟ ᱯᱨᱟᱭᱤᱡᱽ ᱠᱚ ᱚᱱᱠᱟ ᱛᱤᱱᱟᱹᱜ ᱡᱟᱭᱜᱟ ᱠᱚᱨᱮ ᱵᱤᱱ ᱧᱟᱢ ᱟᱠᱟᱫᱼᱟ? ᱟᱹᱞᱤᱧ ᱥᱴᱮᱴ ᱡᱤᱛᱟᱹᱣ ᱠᱟᱱᱟ, ᱱᱮᱥᱱᱟᱞ ᱞᱤᱧ ᱠᱷᱮᱞ ᱟᱠᱟᱫᱼᱟ, ᱱᱮᱥᱱᱟᱞ ᱞᱤᱧ ᱡᱤᱛᱟᱹᱣ ᱠᱟᱱᱟ, ᱱᱮᱥᱱᱟᱞ ᱢᱮᱰᱮᱞ ᱛᱮ ᱦᱮᱱᱟᱜᱼᱟ, ᱦᱳᱭ᱾ ᱟᱪᱪᱷᱟ᱾ ᱴᱷᱤᱠ ᱜᱮᱭᱟ, ᱛᱟᱵᱚᱱ ᱱᱚᱜᱼᱚ ᱱᱚᱝᱠᱟ ᱮᱛᱚᱦᱚᱵ ᱥᱤᱨᱯᱷᱟᱹ ᱯᱷᱟᱥᱴ ᱯᱨᱟᱭᱤᱡᱽ ᱧᱟᱢ ᱞᱟᱹᱜᱤᱫ ᱱᱟᱜ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱞᱮ ᱪᱟᱞ ᱟᱹᱵᱤᱱ ᱠᱟᱱᱟ᱾ ᱟᱹᱵᱤᱱ ᱟᱹᱰᱤ ᱟᱹᱰᱤ ᱥᱟᱨᱦᱟᱣ᱾ ᱥᱟᱨᱦᱟᱣ᱾ ᱴᱷᱤᱠ ᱜᱮᱭᱟ, ᱛᱟᱵᱚᱱ ᱱᱚᱜᱼᱚ ᱱᱚᱝᱠᱟ ᱱᱟᱜ ᱠᱤᱱ ᱞᱟᱹᱭ ᱵᱟᱲᱟ ᱠᱮᱜᱼᱟ᱾ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚᱱ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ, ᱡᱚᱦᱟᱨ᱾ ᱴᱷᱤᱠ, ᱴᱷᱤᱠ᱾ ᱟᱨ ᱱᱤᱛᱚᱜ ᱛᱟᱵᱚᱱ ᱦᱟᱸᱜ ᱡᱟᱦᱟᱸᱭ ᱱᱩᱭ ᱯᱮ ᱧᱮᱞᱮ ᱠᱟᱱᱟ ᱛᱟᱵᱚᱱ ᱱᱚᱛᱮ ᱨᱮ ᱱᱩᱭ ᱵᱚᱭᱦᱟ ᱛᱟᱵᱚᱱ, ᱱᱩᱭ ᱫᱚ ᱱᱟᱦᱟᱜ ᱥᱮᱠᱮᱱᱰ ᱯᱨᱟᱭᱤᱡᱽ ᱞᱮᱠᱟᱛᱮ ᱱᱟᱦᱟᱜ ᱮ ᱦᱚᱠᱫᱟᱨ ᱟᱠᱟᱱᱟ ᱛᱟᱵᱚᱱ᱾ ᱛᱚ ᱴᱷᱤᱠ ᱜᱮᱭᱟ, ᱜᱟᱯᱟᱞᱢᱟᱨᱟᱣ ᱧᱚᱜᱚᱜ ᱟᱵᱚ ᱥᱮ ᱚᱠᱟ ᱨᱤᱱᱤᱡ ᱟᱨ ᱪᱮᱫ ᱞᱮᱠᱟ ᱠᱩᱨᱩᱢᱩᱴᱩ ᱠᱚ ᱪᱮᱫ ᱞᱮᱠᱟ, ᱢᱟᱱᱮ ᱛᱤᱱᱟᱹᱜ ᱵᱚᱨᱥᱚ ᱠᱷᱚᱱ ᱱᱚᱝᱠᱟᱱᱟᱜ ᱮ ᱪᱷᱩᱴᱟᱹᱣ ᱠᱟᱱᱟ, ᱡᱟᱢᱯᱞᱳᱨ ᱨᱮ ᱟᱡ ᱛᱮ ᱱᱟᱦᱟᱜ ᱥᱮᱠᱮᱱᱰ ᱯᱨᱟᱭᱤᱡᱽ ᱨᱤᱱᱤᱡ ᱮ ᱦᱚᱠᱫᱟᱨ ᱟᱠᱟᱱᱟ ᱛᱟᱵᱚᱱ᱾ ᱛᱚ ᱮᱛᱚᱦᱚᱵ ᱨᱮᱫᱚ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱚᱲᱟᱜ ᱫᱚ ᱚᱠᱟᱨᱮ? ᱚᱲᱟᱜ ᱫᱚ ᱱᱟᱜᱟᱰᱤ᱾ ᱟᱪᱪᱷᱟ, ᱢᱟᱱᱮ ᱡᱷᱟᱲᱠᱷᱚᱸᱰ ᱫᱤᱥᱚᱢ ᱜᱮ? ᱦᱳᱭ, ᱡᱷᱟᱲᱠᱷᱚᱸᱰ ᱫᱤᱥᱚᱢ ᱜᱮ ᱛᱟᱵᱚᱱ᱾ ᱟᱪᱪᱷᱟ, ᱟᱨ ᱱᱚᱰᱮ ᱡᱟᱦᱟᱸ ᱱᱚᱣᱟ ᱠᱨᱚᱥ ᱠᱟᱱᱴᱨᱤ ᱨᱮᱥ ᱛᱟᱦᱮᱸ ᱞᱮᱱᱟ 6 ᱠᱤᱞᱳᱢᱤᱴᱟᱨ, ᱛᱚ ᱚᱠᱟ ᱞᱮᱠᱟ ᱩᱱᱫᱤᱱ ᱠᱚ ᱵᱤᱱ ᱟᱬᱜᱚ ᱵᱟᱲᱟ ᱞᱮᱱᱟ ᱪᱮ ᱵᱟᱝᱟ ᱱᱚᱰᱮ? ᱱᱚᱰᱮ ᱫᱚ ᱯᱷᱟᱥᱴ ᱵᱟᱨ ᱜᱮ ᱦᱩᱭᱩᱜ ᱠᱟᱱᱟ᱾ ᱯᱷᱟᱥᱴ ᱵᱟᱨ ᱜᱮ? ᱯᱮᱦᱞᱟ ᱚᱰᱤᱥᱚᱱ ᱛᱟᱦᱮᱸ ᱠᱟᱱᱟ, ᱦᱳᱭ᱾ ᱟᱪᱪᱷᱟ᱾ ᱟᱨ ᱱᱚᱣᱟ ᱢᱟᱲᱟᱝ ᱱᱚᱰᱮ ᱤᱭᱟᱹ ᱞᱤᱧ ᱦᱮᱡ ᱞᱮᱱᱟ, ᱨᱚᱲᱟ ᱠᱚᱪᱟ᱾ ᱟᱪᱪᱷᱟ᱾ ᱚᱸᱰᱮ ᱫᱚ ᱞᱤᱧ ᱛᱷᱟᱨᱰ ᱞᱮᱱᱟ᱾ ᱛᱷᱟᱨᱰ ᱞᱮᱱᱟ ᱵᱤᱱ? ᱦᱳᱭ, ᱚᱱᱠᱟ ᱜᱮ ᱟᱨᱚ ᱥᱤᱱᱤᱭᱟᱨ ᱠᱚᱠᱚ ᱦᱤᱡᱩᱜ ᱠᱟᱱᱟ ᱥᱮ, ᱚᱱᱠᱟ ᱜᱮ ᱟᱫᱚ ᱵᱚᱱ ᱪᱷᱩᱴᱟᱹᱣ ᱟᱠᱟᱱ ᱜᱮᱭᱟ᱾ ᱪᱷᱩᱴᱟᱹᱣ ᱠᱟᱱᱟ ᱵᱚᱱ, ᱦᱮᱸ ᱥᱮ? ᱦᱳᱭ, ᱦᱳᱭ᱾ ᱟᱪᱪᱷᱟ, ᱛᱚ ᱟᱠᱚ ᱦᱚᱸ ᱛᱤᱱᱟᱹᱜ ᱤᱭᱟᱹ ᱰᱷᱮᱨ ᱢᱮᱦᱱᱚᱛ ᱠᱟᱱᱟ ᱥᱮ, ᱮᱱᱠᱷᱟᱱ ᱚᱱᱟ ᱞᱟᱹᱜᱤᱫ ᱟᱠᱚ᱾ ᱦᱳᱭ, ᱦᱳᱭ, ᱦᱳᱭ᱾ ᱡᱟᱦᱳ, ᱟᱹᱰᱤ ᱱᱟᱯᱟᱭ ᱜᱮ ᱱᱟᱦᱟᱜ ᱵᱤᱱ ᱫᱟᱹᱲ ᱠᱮᱜᱼᱟ᱾ ᱟᱹᱰᱤ ᱥᱚᱠᱛᱚ ᱜᱮ ᱱᱟᱦᱟᱜ ᱯᱟᱞᱮᱱᱚᱜ, ᱢᱟᱱᱮ ᱚᱱᱠᱟ ᱩᱱᱫᱤᱱ ᱠᱷᱚᱱ ᱜᱮ ᱯᱟᱞᱮ ᱱᱚᱣᱟ ᱵᱟᱠᱷᱨᱟ ᱫᱚ ᱚᱱᱠᱟ ᱢᱟᱱᱮ ᱵᱤᱱ ᱥᱟᱯᱲᱟᱣ ᱟᱠᱟᱱᱟ ᱯᱟᱞᱮᱱᱚᱜ᱾ ᱦᱳᱭ, ᱱᱚᱣᱟ ᱫᱚ ᱟᱹᱰᱤ ᱟᱹᱰᱤ ᱥᱟᱞ ᱨᱮᱱᱟᱜ ᱤᱭᱟᱹ ᱠᱟᱱᱟ, ᱢᱮᱦᱱᱚᱛ ᱠᱟᱱᱟ ᱱᱚᱣᱟ ᱫᱚ᱾ ᱟᱹᱰᱤ ᱥᱟᱞ ᱨᱮᱱᱟᱜ᱾ ᱦᱳᱭ, 1-2 ᱥᱟᱞ ᱛᱮᱫᱚ ᱵᱟᱭ ᱜᱟᱱᱚᱜᱼᱟ ᱱᱚᱣᱟ ᱠᱚᱫᱚ᱾ ᱟᱪᱪᱷᱟ᱾ ᱟᱹᱰᱤ ᱥᱟᱞ ᱨᱮ ᱵᱟᱦᱞᱤ ᱠᱚᱫᱚ ᱵᱚᱨᱚᱱ 6 ᱢᱟᱹᱦᱱᱟᱹ, 3 ᱢᱟᱹᱦᱱᱟᱹ ᱠᱚ ᱛᱮᱭᱟᱨᱤᱭᱟ ᱥᱟᱞ ᱵᱷᱳᱨ ᱛᱮ᱾ ᱞᱮᱠᱤᱱ ᱡᱟᱦᱟᱸ ᱢᱟᱱᱮ ᱯᱨᱚᱯᱷᱮᱥᱚᱱᱟᱞ ᱣᱟᱞᱟ ᱡᱟᱦᱟᱸ ᱤᱭᱟᱹ ᱨᱮᱥ ᱦᱩᱭᱩᱜᱼᱟ ᱥᱮ, ᱚᱱᱟ ᱠᱚᱫᱚ 1-2 ᱥᱟᱞ ᱛᱮᱦᱚᱸ ᱵᱟᱭ ᱜᱟᱱᱚᱜᱼᱟ᱾ ᱟᱪᱪᱷᱟ᱾ ᱟᱹᱰᱤ ᱥᱟᱞᱚ ᱥᱟᱞ ᱞᱟᱜᱟᱜᱼᱟ ᱱᱚᱣᱟ ᱤᱭᱟᱹ ᱞᱟᱹᱜᱤᱫ᱾ ᱥᱟᱞᱚ ᱥᱟᱞ ᱞᱟᱜᱟᱜᱼᱟ᱾ ᱫᱟᱲᱮ ᱞᱟᱹᱜᱤᱫ, ᱦᱳᱭ᱾ ᱦᱳᱭ᱾ ᱟᱨ ᱱᱩᱭ ᱡᱟᱦᱟᱸᱭ ᱯᱷᱟᱥᱴ ᱮᱱᱟ, ᱩᱱᱤ ᱛᱟᱵᱚᱱ ᱫᱤᱞᱞᱤ ᱯᱩᱞᱤᱥ ᱨᱮ ᱢᱮᱱᱟᱭᱟ ᱩᱱᱤ ᱫᱚ᱾ ᱟᱪᱪᱷᱟ, ᱫᱤᱞᱞᱤ ᱯᱩᱞᱤᱥ᱾ ᱨᱟᱭ ᱫᱟᱫᱟ ᱛᱟᱵᱚᱱ᱾ ᱟᱪᱪᱷᱟ᱾ ᱦᱳᱭ, ᱩᱱᱤ ᱫᱚ ᱢᱟᱨᱟᱝ ᱫᱟᱫᱟ ᱜᱟᱛᱮ ᱠᱟᱱ ᱜᱮᱭᱟᱭ᱾ ᱟᱫᱚ ᱮᱱᱦᱚᱸ ᱴᱷᱤᱠ ᱜᱮᱭᱟ, ᱟᱡ ᱫᱚ ᱥᱯᱳᱨᱴ ᱠᱳᱴᱟ ᱣᱟᱞᱟ ᱠᱟᱱᱟᱭ, ᱮᱱᱦᱚᱸ ᱴᱷᱤᱠ ᱜᱮᱭᱟ᱾ ᱟᱪᱪᱷᱟ᱾ ᱥᱮᱠᱮᱱᱰ ᱤᱧ, ᱚᱱᱟ ᱦᱚᱸ ᱟᱹᱰᱤ ᱵᱮᱥ, ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ᱾ ᱟᱪᱪᱷᱟ᱾ ᱦᱳᱭ᱾ ᱦᱳᱭ᱾ ᱱᱚᱜᱼᱚ ᱱᱚᱝᱠᱟ ᱛᱟᱵᱚᱱ ᱱᱩᱠᱩ ᱫᱚ ᱢᱟᱱᱮ ᱯᱩᱨᱟᱹ ᱢᱟᱱᱮ ᱟᱹᱰᱤ ᱫᱤᱱ ᱠᱷᱚᱱ ᱜᱮ ᱱᱟᱜ ᱢᱟᱱᱮ ᱠᱩᱨᱩᱢᱩᱴᱩ ᱟᱠᱟᱱᱟ᱾ ᱱᱤᱛᱚᱜ ᱫᱷᱟᱹᱵᱤᱡ ᱛᱮ ᱴᱳᱴᱟᱞ ᱛᱤᱱᱟᱹᱜ ᱴᱤ ᱯᱨᱟᱭᱤᱡᱽ ᱵᱤᱱ ᱦᱚᱠᱫᱟᱨ ᱟᱠᱟᱫᱼᱟ ᱚᱱᱠᱟ ᱮᱴᱟᱜ ᱠᱚᱨᱮ ᱤᱭᱟᱹ ᱠᱟᱛᱮᱫ? ᱢᱟᱱᱮ ᱟᱹᱞᱤᱧ ᱫᱚ ᱞᱟᱜᱽ ᱵᱷᱟᱜᱽ ᱜᱚᱴᱟ ᱜᱮᱞᱤᱧ ᱫᱟᱲᱮᱭᱟᱜᱼᱟ, ᱢᱟᱱᱮ 10 ᱴᱷᱩ ᱨᱮ ᱮᱠ ᱫᱩ ᱴᱷᱩ ᱜᱮ ᱵᱟᱹᱞᱤᱧ ᱫᱟᱲᱮᱭᱟᱜᱼᱟ᱾ ᱟᱪᱪᱷᱟ᱾ ᱢᱟᱱᱮ 80-90% ᱨᱮᱥ ᱞᱤᱧ ᱫᱟᱲᱮᱭᱟᱜᱼᱟ᱾ ᱟᱪᱪᱷᱟ᱾ ᱢᱟᱱᱮ ᱠᱚᱱᱥᱳᱞᱮᱥᱚᱱ ᱨᱮᱦᱚᱸ ᱟᱹᱰᱤ ᱵᱮᱥ ᱵᱮᱥ ᱠᱚ ᱱᱮᱛᱟᱨ ᱢᱟ ᱥᱯᱳᱨᱴ ᱠᱳᱴᱟ ᱨᱮ ᱠᱚ ᱱᱚᱠᱨᱤ ᱨᱮᱦᱚᱸ ᱠᱚ ᱫᱟᱲᱮᱭᱟᱜᱼᱟ ᱥᱮ, ᱮᱱᱠᱷᱟᱱ ᱚᱱᱟ ᱩᱱᱠᱩ ᱤᱭᱟᱹ ᱛᱮ ᱨᱮᱦᱚᱸ ᱫᱟᱲᱮ ᱦᱩᱭᱩᱜ ᱠᱟᱱ ᱜᱮᱭᱟ, ᱤᱱᱟᱹ ᱛᱟᱭᱚᱢ ᱥᱮᱱ ᱨᱮᱦᱚᱸ 4-5 ᱱᱚᱢᱵᱚᱨ ᱥᱮᱱ ᱨᱮᱦᱚᱸ᱾ ᱟᱪᱪᱷᱟ᱾ ᱦᱳᱭ᱾ ᱟᱪᱪᱷᱟ, ᱛᱚ ᱴᱷᱤᱠ ᱜᱮᱭᱟ, ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱟᱹᱵᱤᱱᱟᱜ ᱥᱮᱠᱮᱱᱰ ᱯᱨᱟᱭᱤᱡᱽ ᱧᱟᱢ ᱞᱟᱹᱜᱤᱫ ᱛᱮ ᱱᱟᱦᱟᱜ᱾ ᱛᱚ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱠᱤᱱ ᱞᱟᱹᱭ ᱵᱟᱲᱟ ᱠᱮᱜᱼᱟ᱾ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱦᱮᱸ, ᱛᱟᱵᱚᱱ ᱱᱚᱛᱮ ᱨᱮ ᱠᱩᱲᱤ ᱵᱩᱦᱤᱱ ᱠᱚ ᱱᱟᱦᱟᱜ ᱯᱮ ᱧᱮᱞ ᱧᱟᱢ ᱫᱟᱲᱮᱭᱟᱠᱚ ᱠᱟᱱ ᱜᱮᱭᱟ᱾ ᱛᱟᱵᱚᱱ ᱱᱩᱠᱩ ᱠᱩᱲᱤ ᱵᱩᱦᱤᱱ ᱠᱚ, ᱱᱩᱠᱩᱣᱟᱜ ᱛᱟᱵᱚᱱ ᱱᱤᱛᱚᱜ ᱱᱟᱦᱟᱜ ᱠᱨᱚᱥ ᱠᱟᱱᱴᱨᱤ ᱨᱮᱥ ᱢᱮᱱᱟᱜ ᱛᱟᱵᱚᱱ᱾ ᱟᱨ 4 ᱠᱤᱞᱳᱢᱤᱴᱟᱨ ᱱᱟᱦᱟᱜ ᱛᱟᱵᱚᱱ ᱨᱟᱱᱤᱝ ᱦᱩᱭᱩᱜᱼᱟ᱾ ᱟᱨ ᱡᱟᱦᱟᱸ ᱩᱱᱠᱩ ᱠᱚᱲᱟ ᱠᱚᱣᱟᱜ ᱛᱟᱦᱮᱸ ᱞᱮᱱᱟ ᱛᱟᱵᱚᱱ, ᱩᱱᱠᱩ ᱫᱚ 6 ᱠᱤᱞᱳᱢᱤᱴᱟᱨ ᱱᱟᱦᱟᱜ ᱨᱟᱱᱤᱝ, ᱟᱨ ᱱᱩᱠᱩᱣᱟᱜ ᱫᱚ ᱱᱟᱦᱟᱜ ᱛᱟᱵᱚᱱ 4 ᱠᱤᱞᱳᱢᱤᱴᱟᱨ᱾ ᱪᱚᱞᱚ, ᱪᱚᱞᱚ, ᱤᱭᱟᱹ ᱧᱚᱜ ᱠᱟᱛᱮ ᱤᱭᱟᱹ ᱟᱵᱚ᱾ ᱠᱩᱲᱤ ᱠᱚᱣᱟᱜ ᱛᱟᱵᱚᱱ ᱠᱨᱚᱥ ᱠᱟᱱᱴᱨᱤ ᱨᱮᱥ ᱥᱴᱟᱨᱴᱤᱝ ᱞᱟᱹᱜᱤᱫ ᱧᱮᱞ ᱧᱚᱜ ᱯᱮ᱾ वन, टू, थ्री, स्टार्ट। चलिए, रनिंग शुरू कीजिएगा। ᱱᱚᱜᱼᱚ ᱱᱚᱝᱠᱟ ᱛᱟᱵᱚᱱ ᱫᱟᱹᱲ ᱩᱛᱟᱹᱨ ᱠᱮᱜᱼᱟ ᱠᱚ ᱱᱩᱠᱩ ᱠᱩᱲᱤ ᱵᱩᱦᱤᱱ ᱠᱚᱯᱮ ᱧᱮᱞ ᱫᱟᱲᱮᱭᱟᱠᱚ ᱠᱟᱱ ᱜᱮᱭᱟ, ᱯᱩᱨᱟᱹ ᱨᱟᱱᱤᱝ ᱱᱟᱦᱟᱜ ᱪᱟᱹᱞᱩ ᱩᱛᱟᱹᱨᱮᱱ ᱜᱮᱭᱟ ᱛᱟᱵᱚᱱ᱾ या ओलंपिक एथेंस बहुत सारे ऐसे इवेंट्स ᱩᱱᱠᱩ ᱱᱟᱦᱟᱜ ᱛᱟᱵᱚ ᱟᱹᱰᱤ ᱪᱮᱦᱨᱟ, ᱟᱹᱰᱤ ᱱᱟᱯᱟᱭ, ᱜᱩᱰ, ᱥᱟᱵᱟᱥ᱾ ᱟᱹᱰᱤ ᱱᱟᱯᱟᱭ ᱠᱚ ᱫᱟᱹᱲ ᱟᱠᱟᱫ ᱛᱟᱵᱚᱱ ᱠᱩᱲᱤ ᱵᱩᱦᱤᱱ᱾ बॉडी वेट आगे झुक के दौड़ना। गुड। ᱟᱹᱰᱤ ᱱᱟᱯᱟᱭ, ᱟᱹᱰᱤ ᱱᱟᱯᱟᱭ᱾ शाबाश, शाबाश। बहुत अच्छा, गुड। बहुत अच्छा, गुड, शाबाश। ᱱᱩᱭ ᱱᱟᱦᱟᱜ ᱛᱟᱵᱚᱱ ᱵᱤᱴᱤ ᱜᱤᱫᱽᱨᱟᱹ ᱱᱟᱦᱟᱜ ᱮᱛᱚᱦᱚᱵ ᱨᱮ ᱢᱮᱱᱟᱭᱟ ᱱᱤᱛᱚᱜ ᱫᱷᱟᱹᱵᱤᱡ᱾ 507 नंबर, बहुत अच्छा। 507 ᱱᱚᱢᱵᱚᱨ ᱛᱟᱵᱚᱱ ᱱᱤᱛᱚᱜ ᱫᱷᱟᱹᱵᱤᱡ ᱛᱮ ᱮᱛᱚᱦᱚᱵ ᱨᱮ ᱢᱮᱱᱟᱭᱟ ᱛᱟᱵᱚᱱ ᱵᱟᱨᱭᱟ᱾ ᱛᱟᱵᱚᱱ ᱱᱟᱦᱟᱜ 2 ᱠᱤᱞᱳᱢᱤᱴᱟᱨ, ᱴᱳᱴᱟᱞ ᱱᱟᱦᱟᱜ 4 ᱠᱤᱞᱳᱢᱤᱴᱟᱨ᱾ ᱟᱞᱚᱯᱮ ᱛᱟᱲᱟᱢ᱾ काफी जोर के साथ आप लोग स्वागत करें, काफी जोर से। आप स्वागत करेंगे। चलिए, बहुत बहुत ढेर सारी शुभकामनाएं देना चाहता हूं। आज के प्रथम खेल है और बैच नंबर 560, यानी कि 560 इनका बैच नंबर है, चेस्ट बैच नंबर है। कितना मिनट, कितना सेकंड में ये क्रॉस कंट्री को पूरी कर चुकी है। तालियां ही है। 586। खेल के लिए सेकंड पोजीशन। करेंगे, ऊर्जा को ये प्रदान करेंगे। थर्ड सीरियल ᱨᱮ ᱛᱟᱵᱚᱱᱟ मंजिल को तलाशने के लिए, 634 नंबर। अपने करियर को संवारने के लिए सफलता हाथ लग सकती है। चलिए, इनका बैच नंबर है 634, 634। 42 नंबर। क्रॉस कंट्री के लिए 4 सीरियल ᱨᱮ ᱛᱟᱵᱚᱱ ᱥᱮᱴᱮᱨ ᱮᱱᱟ᱾ ᱟᱹᱰᱤ ᱨᱟᱹᱥᱠᱟᱹ ᱜᱮ ᱱᱟᱜ᱾ ᱪᱷᱩᱴᱟᱹᱣ ᱟᱹᱰᱤ ᱠᱩᱨᱩᱢᱩᱴᱩ ᱛᱟᱦᱮᱸ ᱠᱟᱱᱟ, ᱚᱱᱟ ᱤᱫᱤ ᱠᱟᱛᱮ 542, 542 ᱱᱚᱢᱵᱚᱨ᱾ ᱠᱤᱱ ᱵᱮᱱᱟᱣ ᱠᱟᱜᱼᱟ, ᱯᱷᱳᱨᱛᱷ ᱯᱚᱡᱤᱥᱚᱱ ᱨᱮ ᱡᱟᱭᱜᱟ ᱠᱤᱱ ᱵᱮᱱᱟᱣ ᱠᱟᱜᱼᱟ᱾ 590, 590 ᱱᱚᱢᱵᱚᱨ ᱱᱟᱜ 5 सीरियल ᱨᱮ ᱥᱮᱴᱮᱨ ᱮᱱᱟ᱾ ये पांचवा पोजीशन में ये हमारे धैर्य का पहुंच चुकी हैं। 6 नंबर सीरियल ᱨᱮ ᱛᱟᱵᱚᱱ 596। इनका हौसला काफी बुलंद है। 596। और उस बुलंद हौसले के साथ इस मुकाम को उन्होंने हासिल की है। आज के लिए धन्यवाद देता हूं। इनका बैच नंबर कितने मिनट, कितने सेकंड में ये पहुंची है? 80 नंबर ᱛᱟᱵᱚᱱ, 13 कैंडिडेट ने भाग लिए हैं। इनका भी तालियों के गड़गड़ से इनका स्वागत की जा रही है। सातवां पोजीशन में ये रनिंग को पूरा की है। कितने मिनट में? 581। गुड। शुभकामनाएं मैं देना चाहूंगा, बधाई मैं देना चाहूंगा। ᱨᱟᱱᱤ ᱟᱹᱰᱤ ᱥᱟᱨᱦᱟᱣ ᱜᱤᱫᱽᱨᱟᱹ ᱛᱟᱹᱠᱤᱱ ᱨᱮ ᱢᱩᱪᱟᱹᱫ ᱚᱠᱛᱚ ᱫᱷᱟᱹᱵᱤᱡ ᱠᱤᱱ ᱪᱷᱩᱴᱟᱹᱣ ᱞᱮᱱ ᱛᱟᱦᱮᱸ ᱠᱟᱱᱟ ᱠᱤᱱ᱾ और ये क्रॉस कंट्री इवेंट्स में ये सत्ता ᱫᱚ 9 सीरियल ᱨᱮᱱᱟᱜ 563। तो कहा जाता है, मंजिल यानी मुक्त राही को दिन में जुनून सा जगाना पड़ता है। मंजिल यानी मुक्त राही को दिन में जुनून सा जगाना पड़ता है। चिड़िया से पूछा की घोषणा के चलते मजबूत इरादे के साथ हमारे इस प्रोग्राम में आए। 597। और सबसे पहले मैं इन सबको धन्यवाद देना चाहूंगा, काफी बुलंद हौसले के साथ इस इवेंट्स में आए। चलिए, ᱟᱨ ᱜᱩᱰ, ᱥᱟᱵᱟᱥ᱾ ᱡᱮ ᱱᱤᱛᱚᱜ ᱦᱚᱸ ᱵᱟᱯᱞᱟ ᱠᱟᱛᱮ ᱦᱚᱸ 633᱾ ᱟᱹᱠᱤᱱᱟᱜ ᱢᱚᱱᱮ ᱨᱮ ᱩᱨᱤᱡ ᱯᱟᱹᱛᱭᱟᱹᱣ ᱢᱮᱱᱟᱜ᱾ ᱟᱹᱰᱤ ᱱᱟᱯᱟᱭ ᱜᱮ ᱱᱟᱜ᱾ 11 ᱥᱤᱨᱤᱭᱟᱞ ᱨᱮ ᱥᱮᱴᱮᱨ ᱛᱟᱵᱚᱱᱟ᱾ ᱴᱷᱤᱠ ᱜᱮᱭᱟ, ᱥᱟᱱᱟᱢ ᱠᱚᱜᱮ ᱢᱟᱹᱭᱤᱠ ᱛᱮᱜᱮ ᱱᱤᱛᱚᱜ ᱦᱚᱸ᱾ A few moments later. ᱥᱟᱱᱟᱢ ᱠᱚ ᱥᱮ ᱢᱟᱨᱥᱟᱞ ᱵᱮᱲᱟ ᱨᱮ ᱡᱟᱦᱟᱸ ᱡᱮ ᱚᱫᱷᱭᱚᱠᱥ ᱡᱮ ᱵᱟᱝ ᱟᱨ ᱱᱚᱜᱼᱚ ᱱᱚᱝᱠᱟᱱᱟᱜ ᱛᱟᱵᱚᱱ ᱡᱟᱦᱟᱸ ᱱᱩᱠᱩ ᱱᱟᱜ ᱠᱚ ᱫᱟᱹᱲ ᱞᱮᱜᱼᱟ ᱛᱟᱵᱚᱱ ᱠᱨᱚᱥ ᱠᱟᱱᱴᱨᱤ ᱨᱮᱥ ᱨᱮᱱᱟᱜ ᱡᱟᱦᱟᱸ ᱛᱤᱱᱟᱹᱜ ᱠᱚ ᱯᱟᱨᱴᱤᱥᱤᱯᱮᱴ ᱞᱟᱜᱼᱟ, ᱩᱱᱠᱩ ᱵᱟᱠᱷᱨᱟ ᱛᱟᱵᱚᱱ ᱦᱟᱸᱜ ᱱᱚᱜᱼᱚᱭ ᱱᱚᱣᱟ ᱠᱮᱞᱟ ᱠᱚ ᱟᱨ ᱱᱚᱜᱼᱚ ᱱᱚᱣᱟ ᱵᱨᱮᱰ ᱠᱚ, ᱪᱷᱳᱞᱟ ᱠᱚ ᱱᱟᱜ ᱠᱚ ᱮᱢᱟ ᱠᱚ ᱠᱟᱱᱟ ᱛᱟᱵᱚᱱ᱾ ᱟᱹᱰᱤ ᱱᱟᱯᱟᱭ ᱜᱮ ᱱᱟᱜ ᱠᱚ ᱵᱮᱵᱚᱥᱛᱷᱟ ᱟᱠᱟᱫᱼᱟ ᱱᱩᱠᱩ ᱠᱚᱢᱤᱴᱤ ᱠᱚ ᱛᱟᱵᱚᱱ ᱱᱟᱜ ᱱᱚᱜᱼᱚ ᱱᱚᱝᱠᱟ᱾ ᱱᱚᱜᱼᱚᱭ ᱱᱚᱝᱠᱟ ᱛᱟᱵᱚᱱ ᱧᱮᱞ ᱠᱮᱜᱼᱟ ᱯᱮ ᱠᱨᱚᱥ ᱠᱟᱱᱴᱨᱤ ᱨᱮᱥ ᱠᱩᱲᱤ ᱠᱚᱣᱟᱜ, ᱚᱱᱟ ᱥᱟᱶᱛᱮ ᱛᱟᱵᱚᱱ ᱠᱚᱲᱟ ᱠᱚᱣᱟᱜ ᱠᱨᱚᱥ ᱠᱟᱱᱴᱨᱤ ᱨᱮᱥ ᱟᱹᱰᱤ ᱱᱟᱯᱟᱭ ᱜᱮ, ᱟᱹᱰᱤ ᱵᱮᱥ ᱜᱮ ᱱᱟᱜ ᱦᱩᱭ ᱥᱟᱹᱛ ᱮᱱᱟ ᱛᱟᱵᱚᱱ᱾ ᱟᱨ ᱱᱤᱛᱚᱜ ᱫᱚ ᱱᱟᱜ ᱛᱟᱵᱚᱱ ᱚᱲᱟᱜ ᱥᱮᱫ ᱜᱮ ᱱᱟᱜ ᱵᱚ ᱨᱩᱣᱟᱹᱲ ᱤᱫᱤᱜᱼᱟ ᱵᱟᱹᱭ ᱵᱟᱹᱭ ᱛᱮ᱾ ᱴᱟᱭᱤᱢ ᱠᱚᱦᱚᱸ ᱱᱟᱜ ᱛᱟᱵᱚᱱ ᱟᱹᱰᱤ ᱜᱟᱱ ᱦᱩᱭ ᱤᱫᱤᱭᱮᱱᱟ ᱟᱨ ᱟᱬᱜᱟᱛ ᱠᱷᱚᱱ ᱜᱮ ᱱᱟᱜ ᱦᱩᱭ ᱥᱟᱹᱛ ᱮᱱᱟ ᱱᱚᱣᱟ ᱠᱨᱚᱥ ᱠᱟᱱᱴᱨᱤ ᱨᱮᱥ ᱦᱚᱸ᱾ ᱛᱚ ᱴᱷᱤᱠ ᱜᱮᱭᱟ, ᱟᱯᱮ ᱠᱚᱜᱮ ᱱᱟᱜ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱫᱼᱟ, ᱚᱱᱟ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱟᱨᱦᱚᱸ ᱱᱚᱝᱠᱟ ᱜᱮ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾